ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱦᱟᱦᱟᱲᱟ ᱵᱩᱡᱷᱟᱹᱣᱮᱱᱟ, ᱵᱚᱛᱚᱨ ᱦᱚᱸ ᱵᱩᱡᱷᱟᱹᱣᱮᱱᱟ᱾ ᱥᱳᱥᱟᱞ ᱢᱤᱰᱤᱭᱟ ᱨᱮ ᱚᱱᱠᱟᱱ ᱠᱟᱛᱷᱟ ᱠᱚ ᱟᱹᱪᱩᱨ ᱵᱟᱲᱟᱜ ᱠᱟᱱᱟ᱾ ᱡᱟᱦᱟᱸᱭ ᱠᱷᱟᱹᱛᱤᱨ ᱢᱤᱫ ᱦᱚᱲ ᱞᱟᱠᱷ ᱞᱟᱠᱷ ᱴᱟᱠᱟᱭ ᱠᱷᱚᱨᱪᱚᱭᱟᱭ, ᱩᱱᱤ ᱜᱮ ᱡᱩᱫᱤ ᱫᱷᱳᱠᱟᱭ ᱮᱢᱟᱭᱟᱭ, ᱛᱤᱱᱟᱹᱜ ᱦᱟᱦᱟᱲᱟ ᱵᱩᱡᱷᱟᱹᱜᱼᱟ᱾ ᱥᱟᱹᱨᱤᱜᱮ ᱚᱱᱠᱟᱱ ᱜᱷᱚᱴᱚᱱᱟ ᱜᱷᱚᱴᱟᱣ ᱟᱠᱟᱱᱟ᱾ ᱢᱟᱱᱮ ᱡᱟᱦᱟᱸᱭ ᱠᱷᱟᱹᱛᱤᱨ ᱞᱟᱠᱷ ᱞᱟᱠᱷ ᱴᱟᱠᱟ ᱠᱷᱚᱨᱪᱚ ᱢᱮᱱᱫᱚ ᱱᱤᱡᱚᱨ ᱵᱟᱹᱦᱩ ᱜᱮ᱾ ᱡᱟᱦᱟᱸᱭ ᱵᱟᱹᱦᱩ ᱠᱷᱟᱹᱛᱤᱨ ᱟᱢ ᱞᱟᱠᱷ ᱞᱟᱠᱷ ᱴᱟᱠᱟᱢ ᱠᱷᱚᱨᱪᱚ ᱞᱮᱜᱼᱟ, ᱱᱚᱣᱟ ᱠᱷᱟᱹᱛᱤᱨ, ᱪᱮᱫᱟᱜ ᱥᱮ ᱵᱟᱯᱞᱟ ᱫᱚ ᱞᱟᱭᱤᱯᱷ ᱨᱮ ᱢᱤᱫ ᱫᱷᱟᱣ ᱜᱮ ᱦᱤᱡᱩᱜᱼᱟ᱾ ᱡᱟᱦᱟᱱ ᱫᱷᱚᱨᱚᱢ ᱨᱮᱱ ᱦᱚᱲ ᱜᱮᱠᱚ ᱦᱩᱭᱮᱱ, ᱢᱤᱫ ᱫᱷᱟᱣ ᱜᱮᱠᱚ ᱵᱟᱯᱞᱟᱜᱼᱟ ᱵᱮᱥ ᱛᱮᱫᱚ᱾ ᱟᱨ ᱟᱺᱜᱤᱨ ᱵᱟᱯᱞᱟ ᱫᱚ ᱚᱱᱟ ᱨᱮᱱᱟᱜ ᱫᱚ ᱞᱤᱥᱴ ᱵᱟᱹᱱᱩᱜᱼᱟ, 1000 ᱫᱷᱟᱣ ᱦᱚᱸ ᱦᱩᱭᱩᱜᱼᱟ᱾ ᱢᱚᱬᱮ ᱛᱩᱨᱩᱭ ᱜᱚᱴᱟᱝ 18ᱴᱤ ᱡᱟᱦᱟᱸ ᱛᱤᱱᱟᱹᱜ ᱜᱮᱢ ᱟᱹᱜᱩᱭᱮᱫ ᱠᱚᱣᱟ, ᱚᱱᱟ ᱵᱟᱯᱞᱟ ᱵᱷᱮᱜᱟᱨ᱾ ᱟᱨ ᱱᱚᱜᱼᱚᱭ ᱫᱚ ᱵᱮᱥ ᱛᱮ ᱵᱟᱯᱞᱟ, ᱢᱤᱫ ᱫᱷᱟᱣ ᱜᱮᱢ ᱵᱟᱯᱞᱟᱜᱼᱟ ᱵᱮᱥ ᱛᱮᱫᱚ᱾ ᱟᱨ ᱚᱱᱠᱟ ᱜᱮ ᱵᱮᱥ ᱛᱮ ᱵᱟᱯᱞᱟ ᱞᱮᱱᱟᱭ, ᱞᱟᱠᱷ ᱞᱟᱠᱷ ᱴᱟᱠᱟᱭ ᱠᱷᱚᱨᱪᱟ ᱞᱮᱜᱼᱟᱭ᱾ ᱩᱱᱤ ᱟᱥᱟ ᱞᱮᱜᱼᱟᱭ, ᱱᱩᱭ ᱵᱟᱹᱦᱩ ᱵᱟᱯᱞᱟ ᱞᱮᱠᱷᱟᱱ ᱤᱧᱟᱹᱜ ᱞᱟᱭᱤᱯᱷ ᱥᱮᱴᱮᱞᱚᱜᱼᱟ ᱟᱨ ᱵᱟᱝ ᱥᱚᱝᱥᱟᱨᱤᱧ ᱵᱮᱱᱟᱣᱟ, ᱚᱱᱟᱭ ᱩᱭᱦᱟᱹᱨ ᱞᱮᱜᱼᱟᱭ᱾ ᱢᱮᱱᱠᱷᱟᱱ ᱩᱱᱤᱭᱟᱜ ᱩᱭᱦᱟᱹᱨ ᱵᱷᱟᱵᱽᱱᱟ ᱫᱚ ᱵᱷᱩᱞ ᱛᱟᱦᱮᱸ ᱠᱟᱱᱟ᱾ ᱢᱟᱱᱮ ᱢᱩᱪᱟᱹᱫ ᱨᱮ ᱩᱱᱤ ᱵᱟᱹᱦᱩ ᱠᱩᱲᱤ ᱟᱡᱤᱡ ᱢᱟᱨᱮ ᱫᱩᱞᱟᱹᱲ ᱜᱟᱛᱮ, ᱡᱟᱦᱟᱸ ᱵᱚᱱ ᱞᱟᱹᱭᱮᱜᱼᱟ, ᱫᱩᱞᱟᱹᱲ ᱜᱟᱛᱮ ᱵᱟᱠᱚ ᱛᱟᱦᱮᱱᱟ ᱥᱮ, ᱵᱚᱭᱯᱷᱨᱮᱱᱰ᱾ ᱛᱚ ᱢᱟᱨᱮ ᱫᱚ ᱱᱚᱣᱟ ᱠᱷᱟᱹᱛᱤᱨᱤᱧ ᱞᱟᱹᱭ ᱠᱮᱜᱼᱟ, ᱡᱮᱦᱮᱛᱩ ᱱᱩᱭ ᱦᱟᱸᱜ ᱡᱟᱶᱟᱭᱮᱱᱟᱭ, ᱟᱡᱤᱡ ᱡᱟᱶᱟᱭ ᱫᱚ ᱢᱤᱫ ᱥᱮᱱᱛᱮ ᱞᱟᱹᱭ ᱜᱟᱱᱚᱜᱚᱜᱼᱟ, ᱩᱱᱤ ᱫᱚ ᱦᱟᱸᱜ ᱱᱤᱛᱤᱡ ᱵᱚᱭᱯᱷᱨᱮᱱᱰ ᱠᱟᱱ ᱛᱟᱭᱟ᱾ ᱢᱟᱨᱮ ᱫᱩᱞᱟᱹᱲ ᱜᱟᱛᱮ ᱢᱟᱱᱮ ᱫᱚ ᱦᱟᱸᱜ ᱚᱠᱚᱭ ᱦᱟᱸᱜ ᱯᱩᱭᱞᱩᱭ ᱛᱟᱦᱮᱸ ᱠᱟᱱᱟᱭ᱾ ᱢᱟᱱᱮ ᱩᱱᱤ ᱯᱩᱭᱞᱩ ᱫᱩᱞᱟᱹᱲ ᱜᱟᱛᱮ ᱥᱟᱞᱟᱜ ᱢᱮᱥᱟ ᱠᱟᱛᱮᱫ ᱱᱩᱭ ᱡᱚ ᱡᱟᱦᱟᱸᱭ ᱴᱷᱮᱱᱮ ᱡᱟᱶᱟᱭᱮᱱᱟᱭ, ᱩᱱᱤ ᱯᱨᱤ ᱯᱞᱟᱱᱤᱝ ᱠᱟᱛᱮᱫ ᱠᱚ ᱜᱚᱡ ᱠᱮᱫᱮᱭᱟ᱾ ᱯᱨᱤ ᱯᱞᱟᱱᱤᱝ ᱫᱚ ᱱᱚᱝᱠᱟ, ᱦᱚᱱᱤᱢᱩᱱ ᱴᱨᱤᱯ ᱨᱮ ᱤᱫᱤ ᱠᱮᱫᱮᱭᱟᱭ᱾ ᱦᱚᱱᱤᱢᱩᱱ ᱴᱨᱤᱯ, ᱦᱚᱱᱤᱢᱩᱱ ᱴᱨᱤᱯ ᱨᱮ ᱪᱟᱞᱟᱣ ᱞᱮᱠᱷᱟᱱ ᱢᱤᱫ ᱦᱚᱲ ᱢᱤᱫᱴᱟᱝ ᱠᱚᱲᱟ ᱟᱹᱰᱤ ᱡᱳᱨᱮ ᱠᱩᱥᱤᱜᱼᱟᱭ, "ᱵᱟᱯᱯᱟ, ᱦᱚᱱᱤᱢᱩᱱ ᱞᱤᱧ ᱥᱮᱱᱚᱜ ᱠᱟᱱᱟ᱾" ᱦᱟᱱᱛᱮ ᱱᱟᱛᱮ ᱠᱚ ᱪᱟᱞᱟᱜᱼᱟ ᱚᱠᱚᱭᱟᱜ ᱴᱟᱠᱟ ᱦᱤᱥᱟᱹᱵ ᱛᱮ᱾ ᱚᱠᱚᱭᱟᱜ ᱴᱟᱠᱟ ᱠᱷᱩᱵ ᱰᱷᱮᱨ ᱦᱮᱱᱟᱜᱼᱟ, ᱩᱱᱤ ᱫᱚ ᱯᱷᱚᱨᱮᱱᱮ ᱪᱟᱞᱟᱜᱼᱟᱭ, ᱥᱤᱝᱜᱟᱯᱩᱨ, ᱫᱩᱵᱟᱭ, ᱦᱚᱝᱠᱚᱝ, ᱦᱟᱱᱛᱮ ᱱᱟᱛᱮ ᱠᱚ ᱪᱟᱞᱟᱜᱼᱟ, ᱵᱷᱤᱭᱮᱛᱱᱟᱢ᱾ ᱟᱨ ᱚᱠᱚᱭᱟᱜ ᱴᱟᱠᱟ ᱤᱱᱠᱟᱹ ᱫᱷᱟᱨᱟ ᱦᱮᱱᱟᱜᱼᱟ, ᱞᱟᱠᱷ ᱵᱷᱤᱛᱤᱨ ᱨᱮ, ᱞᱟᱠᱷ ᱵᱷᱤᱛᱤᱨ ᱨᱮ ᱢᱮᱱᱫᱚ 1 ᱞᱟᱠᱷ, 2 ᱞᱟᱠᱷ, 50 ᱞᱟᱠᱷ, ᱮᱱᱮ ᱤᱱᱠᱟᱹ ᱡᱩᱫᱤ ᱛᱟᱦᱮᱱᱟ, ᱩᱱᱤ ᱫᱚ ᱤᱱᱰᱤᱭᱟ ᱵᱷᱤᱛᱤᱨ ᱨᱮᱦᱚᱸ ᱜᱳᱣᱟ ᱦᱮᱱᱟᱜ ᱠᱟᱜᱼᱟ, ᱦᱟᱱᱛᱮ ᱵᱷᱟᱹᱜᱤ ᱵᱷᱟᱹᱜᱤ ᱯᱞᱮᱥ ᱢᱮᱱᱟᱜ ᱠᱟᱜᱼᱟ ᱢᱮᱜᱷᱟᱞᱚᱭ ᱥᱮᱫ ᱨᱮ᱾ ᱛᱚ ᱟᱹᱰᱤ ᱵᱮᱥ ᱵᱮᱥ ᱯᱞᱮᱥ ᱦᱮᱱᱟᱜᱼᱟ᱾ ᱡᱩᱫᱤ ᱞᱟᱠᱷ ᱵᱟᱹᱱᱩᱜ ᱛᱟᱭᱟ, ᱦᱟᱡᱟᱨ ᱵᱷᱤᱛᱤᱨ ᱨᱤᱱᱤᱡ ᱦᱚᱲ ᱠᱟᱱᱟᱭ, 50,000, 60,000 ᱤᱱᱠᱟᱹᱱᱤᱡ ᱠᱷᱟᱱ ᱫᱚ ᱩᱱᱤ ᱫᱚ ᱞᱳᱠᱟᱞ ᱮᱨᱤᱭᱟ ᱨᱮᱜᱮ ᱢᱤᱫᱴᱟᱝ, ᱢᱟᱱᱮ, ᱦᱳᱴᱮᱞ ᱛᱟᱱᱟᱜ ᱮ ᱪᱟᱞᱟᱜᱼᱟᱭ, ᱚᱱᱠᱟ ᱦᱚᱸ ᱢᱤᱫᱴᱟᱝ ᱫᱟᱬᱟ ᱞᱮᱠᱟ ᱠᱚ ᱪᱟᱞᱟᱜᱼᱟ, ᱫᱟᱬᱟ ᱡᱚᱠᱷᱟᱜ ᱮ ᱛᱟᱦᱮᱱᱟ, ᱚᱱᱟ ᱠᱚᱦᱚᱸ ᱦᱚᱱᱤᱢᱩᱱ ᱴᱨᱤᱯ ᱜᱮ᱾ ᱢᱟᱱᱮ ᱡᱷᱚᱛᱚ ᱦᱳᱴᱮᱞ ᱨᱮᱜᱮ ᱦᱚᱱᱤᱢᱩᱱ ᱵᱮᱰ ᱦᱚᱸ ᱧᱟᱢᱚᱜ ᱜᱮᱭᱟ ᱠᱤᱨᱤᱧ ᱛᱮ, ᱵᱷᱟᱲᱟ ᱛᱮ᱾ ᱛᱚ ᱱᱚᱜᱼᱚᱭ ᱱᱚᱝᱠᱟ ᱠᱟᱛᱷᱟ, ᱢᱟᱱᱮ ᱡᱮ ᱡᱟᱦᱟᱨ ᱴᱟᱠᱟ ᱦᱤᱥᱟᱹᱵ ᱛᱮ ᱦᱚᱱᱤᱢᱩᱱ ᱫᱚᱠᱚ ᱪᱟᱞᱟᱜᱼᱟ᱾ ᱟᱫᱚ ᱱᱩᱭ ᱴᱷᱮᱡ ᱦᱩᱭ ᱫᱟᱲᱮᱭᱟᱜᱼᱟ, ᱱᱩᱭ ᱫᱚ ᱞᱟᱠᱷ ᱴᱟᱠᱟ ᱨᱤᱱᱤᱡ ᱦᱚᱲ ᱠᱟᱱᱟᱭ, ᱢᱮᱱᱫᱚ ᱤᱧᱤᱧ ᱵᱷᱟᱹᱵᱤᱭᱮᱫᱼᱟ 50 ᱞᱟᱠᱷ, ᱢᱟᱱᱮ 1 ᱠᱳᱴᱤ, ᱮᱱᱮ ᱤᱱᱟᱹ ᱵᱷᱤᱛᱤᱨ ᱨᱤᱱᱤᱡ ᱦᱚᱲ ᱠᱟᱱᱟᱭ᱾ ᱚᱱᱟ ᱠᱷᱟᱹᱛᱤᱨ ᱡᱟᱦᱳᱠ ᱤᱱᱰᱤᱭᱟ ᱵᱷᱤᱛᱤᱨ ᱨᱮᱜᱮ ᱢᱟᱱᱮ ᱦᱚᱱᱤᱢᱩᱱ ᱴᱨᱤᱯ ᱨᱮᱢ ᱪᱟᱞᱟᱜ ᱠᱟᱱᱟ, ᱠᱩᱥᱤ ᱨᱟᱹᱥᱠᱟᱹ ᱵᱩᱡᱷᱟᱹᱜ ᱠᱟᱱᱟ᱾ ᱠᱩᱥᱤ ᱨᱟᱹᱥᱠᱟᱹ ᱛᱟᱞᱟᱨᱮ ᱡᱩᱫᱤ ᱢᱟᱱᱮ ᱢᱚᱰᱚᱨ ᱢᱮᱭᱟ ᱠᱚ, ᱚᱠᱟ ᱞᱮᱠᱟᱢ ᱵᱩᱡᱷᱟᱹᱣᱟ? ᱢᱟᱱᱮ ᱚᱱᱟ ᱜᱩᱡᱩᱜ ᱚᱠᱛᱚ ᱨᱮ ᱩᱱᱤ ᱠᱚᱲᱟ ᱱᱤᱦᱟᱹᱛᱤ ᱵᱷᱟᱹᱵᱤᱭᱮᱫᱼᱟᱭ, ᱜᱩᱡᱩᱜ ᱚᱠᱛᱚ ᱨᱮ ᱡᱚᱠᱷᱚᱱ ᱦᱟᱸᱜ ᱩᱱᱤ ᱢᱟᱠᱚ ᱜᱚᱡᱮ ᱠᱟᱱᱟ, ᱢᱟᱜ ᱟᱫᱮᱭᱟ ᱠᱚ, ᱡᱟᱦᱟᱸ ᱪᱤᱠᱟᱹ ᱠᱮᱫᱮᱭᱟ ᱠᱚ, ᱜᱩᱡᱩᱜ ᱚᱠᱛᱚ ᱨᱮ ᱩᱱᱤ ᱵᱷᱟᱹᱵᱤᱭᱮᱫᱼᱟᱭ, ᱪᱮᱫ ᱠᱷᱟᱹᱛᱤᱨ ᱡᱮ ᱱᱩᱭ ᱠᱩᱲᱤᱧ ᱵᱟᱯᱞᱟᱭᱮᱱᱟ, ᱱᱩᱭ ᱠᱩᱲᱤ ᱵᱚᱫᱚᱞ ᱛᱮ ᱡᱩᱫᱤ ᱟᱨ ᱡᱟᱦᱟᱸᱭ ᱜᱤᱧ ᱵᱟᱯᱞᱟ ᱠᱚᱜᱼᱟ, ᱦᱩᱭ ᱠᱚᱜᱼᱟ ᱤᱧᱟᱹᱜ ᱞᱟᱭᱤᱯᱷ ᱨᱮ ᱱᱚᱣᱟ ᱮᱴᱠᱮᱴᱚᱬᱮ ᱵᱟᱭ ᱦᱩᱭ ᱠᱚᱜᱼᱟ᱾ ᱱᱤᱛᱚᱜ ᱤᱧᱤᱧ ᱜᱩᱡᱩᱜ ᱠᱟᱱᱟ, ᱟᱭᱳ ᱵᱟᱵᱟ ᱤᱧ ᱪᱮᱛᱟᱱ ᱨᱮ ᱛᱤᱱᱟᱹᱜ ᱵᱷᱚᱨᱥᱟ ᱠᱚ ᱫᱚᱦᱚ ᱞᱮᱜᱼᱟ, ᱵᱚᱭᱦᱟ ᱢᱤᱥᱨᱟ ᱴᱷᱮᱡ ᱠᱷᱚᱡ ᱮᱛᱚᱦᱚᱵ ᱠᱟᱛᱮᱫ, ᱯᱷᱮᱢᱤᱞᱤ ᱴᱷᱮᱡ ᱠᱷᱚᱡ ᱮᱛᱚᱦᱚᱵ ᱠᱟᱛᱮᱫ, ᱜᱟᱛᱮ, ᱢᱟᱱᱮ ᱡᱟᱦᱟᱸ ᱛᱤᱱᱟᱹᱜ ᱜᱮ ᱟᱠᱚ ᱥᱳᱥᱟᱭᱴᱤ ᱨᱮᱱ ᱦᱚᱲ ᱵᱟᱯᱞᱟ ᱨᱮ ᱱᱮᱣᱛᱟ ᱞᱮᱫ ᱠᱚᱣᱟᱭ, ᱛᱤᱱᱟᱹᱜ ᱠᱩᱥᱤ ᱵᱟᱹᱥᱤ ᱛᱮ ᱦᱟᱸᱜ ᱵᱟᱯᱞᱟ ᱦᱩᱭ ᱟᱠᱟᱱᱟ, ᱩᱱᱠᱩ ᱠᱚ ᱪᱮᱫ ᱠᱚ ᱵᱷᱟᱹᱵᱤᱭᱮᱜᱼᱟ, ᱚᱠᱟ ᱞᱮᱠᱟᱱ ᱠᱩᱲᱤᱧ ᱟᱹᱜᱩ ᱠᱮᱫᱮᱭᱟ, ᱢᱩᱪᱟᱹᱫ ᱨᱮ ᱱᱩᱭ ᱜᱮ ᱤᱧᱟᱹᱜ ᱡᱤᱣᱤ ᱦᱟᱛᱟᱣ ᱠᱮᱜᱼᱟᱭ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱪᱤᱠᱟᱹᱛᱮ ᱩᱱᱤ ᱠᱩᱲᱤ ᱦᱚᱸᱭ ᱥᱟᱦᱚᱥ ᱠᱮᱜᱼᱟ? ᱟᱨᱮ, ᱟᱢ ᱡᱩᱫᱤ ᱤᱧᱟᱹᱜ ᱱᱮᱜᱼᱮ ᱱᱤᱭᱟᱹ ᱠᱟᱛᱷᱟ ᱩᱭᱦᱟᱹᱨ ᱫᱚᱦᱚ ᱠᱟᱜ ᱛᱟᱵᱚᱱ ᱯᱮ, ᱠᱟᱹᱴᱤᱡ ᱜᱟᱹᱦᱤᱨ ᱧᱚᱜ ᱠᱟᱛᱷᱟᱧ ᱞᱟᱹᱭᱮᱜᱼᱟ᱾ ᱡᱟᱦᱟᱸᱭ ᱠᱚᱵᱚᱱ ᱵᱩᱡᱷᱟᱹᱣ ᱧᱟᱢᱟ ᱦᱟᱸᱜ ᱵᱚᱱ ᱵᱩᱡᱷᱟᱹᱣ ᱧᱟᱢᱟ, ᱵᱟᱵᱚᱱ ᱵᱩᱡᱷᱟᱹᱣ ᱧᱟᱢ ᱠᱷᱟᱱ ᱫᱚ ᱦᱟᱸᱜ ᱵᱟᱵᱚᱱ ᱩᱭᱦᱟᱹᱨᱟ᱾ ᱢᱤᱫᱴᱟᱝ ᱠᱩᱲᱤ ᱡᱩᱫᱤ ᱡᱟᱶᱟᱭ ᱨᱮᱱᱟᱜ ᱤᱱᱴᱟᱨᱮᱥᱴ ᱵᱟᱹᱱᱩᱜᱼᱟ, ᱵᱟᱝ ᱡᱟᱶᱟᱭ ᱥᱟᱱᱟᱭᱮᱫ ᱢᱮᱭᱟ, ᱛᱚᱵᱮ ᱫᱚ ᱯᱷᱮᱨᱟᱨᱚᱜ ᱢᱮᱥᱮ, ᱫᱩᱞᱟᱹᱲ ᱜᱟᱛᱮ ᱥᱟᱞᱟᱜ ᱜᱮ ᱯᱷᱮᱨᱟᱨᱚᱜ ᱢᱮ, ᱡᱟᱦᱟᱸᱭ ᱛᱟᱢ ᱵᱚᱭᱯᱷᱨᱮᱱᱰ ᱩᱱᱤ ᱥᱟᱞᱟᱜ ᱯᱷᱮᱨᱟᱨᱚᱜ ᱢᱮ᱾ ᱯᱷᱮᱨᱟᱨᱚᱜ ᱢᱮ, ᱟᱢ ᱢᱟᱢ ᱵᱟᱲᱟᱭ ᱠᱮᱜᱼᱟ ᱵᱟᱯᱞᱟ ᱴᱷᱤᱠᱚᱜ ᱠᱟᱱᱟ, ᱦᱚᱨᱚᱜ ᱪᱤᱱ ᱠᱚ ᱦᱩᱭᱩᱜ ᱠᱟᱱᱟ, ᱯᱷᱮᱨᱟᱨᱚᱜ ᱢᱮ, ᱩᱴᱷᱟᱹᱜ ᱵᱤᱱ ᱡᱟᱦᱟᱸ ᱥᱮᱫ ᱜᱮ, ᱜᱚᱴᱟ ᱫᱩᱱᱤᱭᱟᱹ ᱢᱮᱱᱟᱜ ᱠᱟᱜᱼᱟ ᱡᱟᱦᱟᱸ ᱥᱮᱫ ᱪᱟᱞᱟᱜ ᱵᱟᱠᱷᱨᱟ ᱜᱮ᱾ ᱚᱱᱟ ᱵᱟᱝ ᱪᱤᱠᱟᱹ ᱠᱟᱛᱮᱫ ᱵᱟᱯᱞᱟ ᱦᱚᱸᱢ ᱨᱮᱵᱮᱱᱚᱜ ᱠᱟᱱᱟ, ᱡᱟᱶᱟᱭ ᱦᱚᱸᱢ ᱡᱟᱶᱟᱭᱚᱜ ᱠᱟᱱᱟ᱾ ᱡᱟᱶᱟᱭ ᱛᱟᱭᱚᱢ ᱯᱨᱤ ᱯᱞᱟᱱᱤᱝ ᱠᱟᱛᱮᱫ ᱩᱱᱤ ᱦᱟᱸᱜ ᱦᱚᱱᱤᱢᱩᱱ ᱛᱮᱢ ᱤᱫᱤᱭᱮ ᱠᱟᱱᱟ, ᱦᱟᱸᱰᱮ ᱟᱫᱚᱢ ᱜᱚᱡᱮ ᱠᱟᱱᱟ᱾ ᱟᱪᱪᱷᱟ, ᱪᱮᱫ ᱟᱫᱚ ᱵᱮᱥᱮᱢ ᱠᱟᱹᱢᱤ ᱠᱮᱜᱼᱟ? ᱟᱢᱟᱜ ᱢᱚᱱᱮ ᱛᱮᱢ ᱵᱷᱟᱹᱵᱤ ᱠᱮᱜᱼᱟ, ᱱᱩᱭ ᱴᱷᱮᱱᱤᱧ ᱡᱟᱶᱟᱭᱮᱱᱟ, ᱟᱨ ᱱᱩᱭᱤᱧ ᱜᱚᱡ ᱠᱮᱫᱮᱭᱟ, ᱱᱩᱜᱼᱩ ᱱᱩᱭ ᱠᱷᱟᱹᱛᱤᱨ ᱤᱧᱟᱹᱜ ᱞᱚᱵᱷ ᱞᱟᱭᱤᱯᱷ ᱵᱮᱠᱟᱨ ᱟᱠᱟᱱᱟ᱾ ᱡᱟᱦᱟᱸᱭ ᱴᱷᱮᱱᱮᱢ ᱡᱟᱶᱟᱭᱮᱱᱟ, ᱩᱱᱤᱭᱟᱜ ᱞᱟᱭᱤᱯᱷ ᱵᱮᱠᱟᱨᱮᱢ ᱵᱷᱟᱹᱵᱤ ᱠᱮᱜᱼᱟ, ᱟᱢᱟᱜ ᱞᱟᱭᱤᱯᱷ ᱜᱮ ᱵᱮᱠᱟᱨ ᱮᱱᱟ᱾ ᱩᱞᱴᱟᱹ ᱛᱮ ᱟᱢᱟᱜ ᱞᱟᱭᱤᱯᱷ ᱫᱚ ᱚᱠᱟ ᱥᱮᱱ ᱛᱮ ᱵᱮᱠᱟᱨ ᱮᱱᱟ? ᱱᱤᱛᱚᱜ ᱟᱢ ᱥᱤᱫᱷᱟᱹ ᱡᱮᱞ ᱛᱟᱠᱚ ᱤᱫᱤ ᱢᱮᱭᱟ, ᱡᱮᱞ ᱨᱮᱢ ᱛᱟᱦᱮᱱᱟ ᱢᱚᱰᱚᱨ ᱠᱮᱥ ᱨᱮ᱾ ᱟᱢᱮᱢ ᱛᱟᱦᱮᱱᱟ, ᱟᱢᱤᱡ ᱩᱱᱤ ᱫᱩᱞᱟᱹᱲ ᱜᱟᱛᱮ ᱛᱟᱦᱮᱱᱟ, ᱡᱟᱦᱟᱸᱭ ᱠᱚ ᱢᱮᱥᱟ ᱠᱟᱛᱮᱫ ᱯᱨᱤ ᱯᱞᱟᱱᱤᱝ ᱠᱟᱛᱮᱫ ᱡᱟᱦᱟᱸ ᱛᱤᱱᱟᱹᱜ ᱦᱚᱲ ᱜᱮ ᱢᱮᱥᱟ ᱠᱟᱛᱮᱫ ᱯᱮ ᱜᱚᱡ ᱠᱟᱫᱮᱭᱟ, ᱡᱷᱚᱛᱚ ᱦᱚᱲ ᱱᱤᱛᱚᱜ ᱡᱮᱞ ᱨᱮᱯᱮ ᱛᱟᱦᱮᱱᱟ᱾ ᱛᱚᱵᱮ ᱚᱱᱟ ᱵᱮᱥ ᱞᱟᱭᱤᱯᱷ ᱛᱟᱯᱮ, ᱥᱮ ᱱᱩᱭ ᱜᱚᱡ ᱠᱟᱛᱮᱫ ᱵᱮᱥ ᱯᱮ ᱠᱟᱹᱢᱤ ᱠᱮᱜᱼᱟ? ᱥᱮ ᱚᱱᱟ ᱠᱚ ᱵᱟᱫᱮ ᱡᱩᱫᱤ ᱵᱟᱯᱮ ᱜᱚᱡ ᱠᱮᱭᱟ, ᱵᱟᱯᱮ ᱡᱟᱶᱟᱭ ᱠᱚᱜᱼᱟ, ᱩᱱᱤ ᱟᱢᱤᱡ ᱫᱩᱞᱟᱹᱲ ᱜᱟᱛᱮ ᱥᱟᱞᱟᱜ ᱜᱮ ᱡᱩᱫᱤᱢ ᱛᱟᱦᱮᱸ ᱠᱚᱜᱼᱟ, ᱡᱟᱦᱟᱸ ᱥᱮᱫ ᱨᱮᱜᱮ, ᱛᱚ ᱚᱱᱟ ᱵᱮᱥᱮᱢ ᱛᱟᱦᱮᱸ ᱠᱚᱜᱼᱟ᱾ ᱛᱚ ᱤᱧᱟᱹᱜ ᱞᱟᱹᱭ ᱫᱚ ᱱᱮᱜᱼᱮ ᱱᱤᱭᱟᱹ ᱜᱮ, ᱡᱩᱫᱤ ᱢᱚᱱᱮ ᱵᱟᱹᱱᱩᱜᱼᱟ ᱩᱱᱤ ᱴᱷᱮᱡ ᱡᱟᱶᱟᱭᱚᱜ ᱵᱟᱠᱷᱨᱟ, it's okay, ᱫᱩᱞᱟᱹᱲ ᱠᱟᱜᱼᱟ ᱯᱮ, ᱫᱩᱞᱟᱹᱲ ᱢᱟ ᱦᱩᱭᱩᱜ ᱜᱮᱭᱟ, ᱴᱷᱤᱠ ᱜᱮᱭᱟ, ᱩᱱᱤ ᱴᱷᱮᱡ ᱜᱮ ᱡᱟᱶᱟᱭᱚᱜ ᱯᱮ ᱵᱷᱟᱹᱭ, ᱪᱟᱞᱟᱜ ᱯᱮ, ᱚᱠᱚᱭ ᱦᱚᱸ ᱵᱟᱠᱚ ᱢᱮᱛᱟ ᱯᱮ ᱠᱟᱱᱟ᱾ ᱟᱨ ᱡᱩᱫᱤ ᱯᱮ ᱡᱟᱶᱟᱭ ᱦᱩᱭ ᱟᱠᱟᱱᱟ, ᱛᱚᱵᱮ ᱫᱚ ᱱᱟᱹᱭ ᱫᱚ ᱵᱟᱹᱜᱤᱭ ᱯᱮ, ᱱᱟᱹᱭ ᱫᱚ ᱵᱟᱹᱜᱤ ᱯᱮ᱾ ᱡᱟᱶᱟᱭ ᱟᱠᱟᱱᱟᱢ ᱥᱮ, ᱡᱟᱶᱟᱭ ᱦᱩᱭᱱᱟᱢ, ᱴᱟᱠᱟ ᱯᱩᱭᱥᱟᱹ ᱟᱢ ᱵᱟᱠᱷᱨᱟᱭ ᱠᱷᱚᱨᱪᱚ ᱠᱮᱜᱼᱟᱭ ᱞᱟᱠᱷ ᱞᱟᱠᱷ ᱴᱟᱠᱟ, ᱜᱟᱹᱰᱤ ᱢᱚᱴᱚᱨ ᱵᱷᱟᱲᱟ ᱠᱟᱛᱮᱫ ᱟᱢᱮ ᱤᱫᱤ ᱠᱟᱜ ᱢᱮᱭᱟ᱾ ᱤᱱᱟᱹ ᱛᱟᱭᱚᱢ ᱟᱢ ᱦᱟᱹᱱᱤ ᱢᱟᱨᱮᱱᱤᱡ ᱜᱮᱢ ᱩᱭᱦᱟᱹᱨᱟ, ᱢᱟᱨᱮᱱᱤᱡ ᱴᱷᱮᱡ ᱜᱮ ᱡᱟᱶᱟᱭ ᱥᱟᱱᱟ ᱢᱮᱭᱟ, ᱱᱟᱹᱭ ᱜᱚᱡ ᱵᱟᱠᱷᱨᱟᱢ ᱯᱞᱟᱱᱟ᱾ ᱭᱟ, ᱩᱱᱤ ᱴᱷᱮᱡ ᱡᱟᱶᱟᱭᱚᱜ ᱥᱟᱱᱟᱭᱮᱫ ᱢᱮ ᱠᱷᱟᱱ ᱫᱚ ᱯᱩᱭᱞᱩ ᱨᱮᱜᱮ ᱵᱟᱢ ᱩᱴᱷᱟᱹᱣ ᱞᱮᱱᱟ, ᱟᱨ ᱡᱟᱶᱟᱭ ᱦᱩᱭ ᱠᱟᱛᱮᱫ ᱱᱩᱭ ᱫᱚ ᱪᱮᱫᱟᱜ ᱜᱚᱡ ᱥᱟᱱᱟᱭᱮᱫ ᱢᱮᱭᱟ? ᱟᱢ ᱩᱱᱤ ᱴᱷᱮᱱᱮᱢ ᱪᱟᱞᱟᱣ ᱠᱚᱜ ᱠᱷᱟᱱ ᱢᱟ ᱱᱩᱭᱟᱜ ᱢᱟ ᱪᱮᱫ ᱦᱚᱸ ᱠᱷᱮᱛᱤ ᱵᱟᱝ ᱦᱩᱭ ᱠᱚᱜᱼᱟ, ᱱᱩᱭ ᱮᱴᱟᱜᱤᱡ ᱮ ᱟᱹᱜᱩ ᱠᱮᱭᱟ, ᱮᱴᱟᱜᱤᱡ ᱮ ᱵᱟᱯᱞᱟ ᱠᱚᱜᱼᱟ, ᱮᱴᱠᱮᱴᱚᱬᱮ ᱪᱮᱫ ᱦᱚᱸ ᱵᱟᱹᱱᱩᱜ ᱠᱟᱜᱼᱟ᱾ ᱢᱟᱱᱮ ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱟᱹᱰᱤᱜᱟᱱ ᱠᱩᱲᱤ ᱠᱚ ᱪᱮᱫ ᱠᱚᱛᱟᱨ ᱵᱚᱱ ᱵᱷᱟᱹᱵᱤᱭᱮᱫᱼᱟ ᱵᱟᱹᱧ ᱞᱟᱹᱭ ᱫᱟᱲᱮᱭᱟᱜᱼᱟ᱾ ᱟᱹᱰᱤᱜᱟᱱ ᱱᱚᱝᱠᱟ ᱦᱚᱸ ᱵᱚᱱ ᱟᱸᱡᱚᱢ ᱵᱟᱲᱟ ᱠᱟᱜᱼᱟ, ᱠᱚᱲᱟ ᱠᱩᱲᱤ ᱠᱚ ᱜᱚᱡ ᱠᱟᱜ ᱠᱚᱣᱟ, ᱢᱮᱱᱠᱷᱟᱱ ᱛᱮᱦᱮᱧᱟᱜ ᱜᱷᱚᱴᱚᱱᱟ ᱨᱮᱫᱚ ᱠᱩᱲᱤ ᱠᱚᱲᱟᱭ ᱜᱚᱡ ᱦᱚᱪᱚ ᱟᱠᱟᱱᱟ᱾ ᱟᱹᱰᱤ ᱦᱟᱦᱟᱲᱟ ᱵᱩᱡᱷᱟᱹᱣ ᱮᱱᱟ᱾ ᱠᱤᱪᱷᱩ ᱫᱤᱱ ᱞᱟᱦᱟᱨᱮ ᱟᱵᱚ ᱤᱱᱰᱤᱭᱟ ᱨᱮ ᱢᱤᱫᱴᱮᱱ ᱞᱟᱹᱲᱦᱟᱹᱭ ᱪᱟᱹᱞᱩ ᱞᱮᱱᱟ ᱵᱚᱱ ᱵᱟᱲᱟᱭ ᱠᱟᱜᱼᱟ, ᱢᱟᱱᱮ ᱯᱩᱨᱟᱹ ᱞᱟᱹᱲᱦᱟᱹᱭ ᱢᱟ ᱵᱟᱝᱟ, ᱤᱱᱠᱟᱹ ᱞᱟᱹᱲᱦᱟᱹᱭ ᱪᱟᱹᱞᱩ ᱞᱮᱱᱟ ᱚᱯᱟᱨᱮᱥᱚᱱ ᱥᱤᱸᱫᱩᱨ ᱧᱩᱛᱩᱢ ᱛᱮ, ᱢᱟᱱᱮ ᱡᱟᱦᱟᱸ ᱯᱚᱦᱚᱞᱜᱟᱢ ᱨᱮ ᱟᱴᱟᱠ ᱦᱩᱭ ᱞᱮᱱᱟ, ᱴᱮᱨᱚᱨᱤᱥᱴ ᱟᱴᱟᱠ, ᱚᱸᱰᱮ ᱦᱟᱸᱜ ᱠᱚᱲᱟ ᱠᱚ ᱜᱚᱡ ᱦᱚᱪᱚ ᱞᱮᱱᱟ, ᱟᱠᱚᱨᱮᱱ ᱵᱟᱹᱦᱩ ᱫᱚᱠᱚ ᱵᱟᱧᱪᱟᱣ ᱞᱮᱱᱟ᱾ ᱩᱱᱠᱩᱣᱟᱜ ᱱᱚᱰᱮ ᱦᱟᱸᱜ ᱥᱤᱸᱫᱩᱨ ᱚᱱᱟ ᱤᱬᱤᱡ ᱞᱮᱱ ᱛᱟᱠᱚᱣᱟ, ᱢᱚᱞᱚᱝ ᱥᱤᱸᱫᱩᱨ᱾ ᱚᱱᱟ ᱠᱷᱟᱹᱛᱤᱨ ᱥᱚᱨᱠᱟᱨ ᱴᱷᱮᱡ ᱠᱚ ᱞᱟᱹᱭ ᱠᱮᱜᱼᱟ, ᱟᱞᱮᱭᱟᱜ ᱢᱚᱞᱚᱝ ᱥᱤᱸᱫᱩᱨ ᱠᱚ ᱤᱬᱤᱡ ᱠᱟᱜᱼᱟ ᱩᱱᱠᱩ ᱴᱮᱨᱚᱨᱤᱥᱴ᱾ ᱟᱫᱚ ᱚᱱᱟ ᱦᱤᱥᱟᱹᱵ ᱛᱮ ᱟᱫᱚ ᱥᱚᱨᱠᱟᱨ ᱯᱨᱚᱛᱤᱥᱳᱫᱷᱮ ᱦᱟᱛᱟᱣ ᱠᱮᱜᱼᱟ᱾ ᱪᱮᱫ ᱵᱟᱝᱟ, ᱚᱯᱟᱨᱮᱥᱚᱱ ᱥᱤᱸᱫᱩᱨ ᱧᱩᱛᱩᱢ ᱛᱮ ᱯᱨᱚᱛᱤᱥᱳᱫᱷᱮ ᱦᱟᱛᱟᱣ ᱠᱮᱜᱼᱟ᱾ ᱠᱟᱛᱷᱟ ᱫᱚ ᱦᱩᱭᱩᱜ ᱠᱟᱱᱟ, ᱚᱯᱟᱨᱮᱥᱚᱱ ᱥᱤᱸᱫᱩᱨ ᱚᱸᱰᱮ ᱫᱚ ᱥᱤᱸᱫᱩᱨ ᱤᱬᱤᱡ ᱞᱮᱱ ᱛᱟᱠᱚ ᱠᱷᱟᱹᱛᱤᱨ ᱱᱩᱭ ᱵᱟᱹᱦᱩ ᱠᱩᱲᱤ ᱱᱤᱛᱟᱜ ᱠᱮᱥ ᱚᱠᱟᱧ ᱞᱟᱹᱭᱮᱜᱼᱟ, ᱚᱱᱟ ᱨᱮᱫᱚ ᱟᱡ ᱟᱡ ᱛᱮᱜᱮ ᱥᱤᱸᱫᱩᱨᱮ ᱤᱬᱤᱡᱮᱜᱼᱟ᱾ ᱩᱱᱤ ᱫᱚ ᱠᱩᱥᱤ ᱵᱩᱡᱷᱟᱹᱣ ᱠᱟᱜᱼᱟᱭ, ᱟᱡ ᱟᱡ ᱛᱮᱜᱮ ᱥᱤᱸᱫᱩᱨ ᱤᱬᱤᱡ, ᱛᱟᱨᱯᱚᱨᱮ ᱫᱩᱞᱟᱹᱲ ᱜᱟᱛᱮ ᱥᱟᱞᱟᱜ ᱨᱟᱹᱥᱠᱟᱹ ᱨᱚᱢᱚᱡᱽ᱾ ᱟᱨᱮ, ᱟᱢ ᱢᱟ ᱰᱟᱺᱜᱩᱣᱟᱹ ᱡᱚᱠᱷᱚᱡ ᱮᱢ ᱨᱟᱹᱥᱠᱟᱹ ᱨᱚᱢᱚᱡᱽ ᱠᱮᱜᱼᱟ, ᱴᱷᱤᱠ ᱜᱮᱭᱟ, ᱵᱟᱢ ᱵᱷᱟᱜᱟᱣ ᱞᱮᱱᱟ, ᱛᱚᱵᱮ ᱫᱚ ᱯᱩᱨᱟᱹ ᱥᱤᱫᱷᱟᱹ ᱩᱱᱤ ᱥᱟᱞᱟᱜ ᱜᱮ ᱩᱴᱷᱟᱹᱜ ᱢᱮ᱾ ᱟᱫᱚ ᱱᱟᱹᱭ ᱴᱷᱮᱡ ᱦᱮᱡ ᱠᱟᱛᱮᱫ ᱟᱨᱦᱚᱸ ᱦᱟᱹᱱᱤ ᱴᱷᱮᱱᱮᱢ ᱪᱟᱞᱟᱜ ᱠᱟᱱᱟ, ᱛᱟᱨᱯᱚᱨᱮ ᱱᱟᱹᱭᱮᱢ ᱜᱚᱡᱮ ᱠᱟᱱᱟ, ᱪᱮᱫ ᱱᱚᱣᱟ ᱠᱚᱫᱚ? ᱛᱚ ᱚᱱᱟᱜᱮ ᱟᱹᱰᱤ ᱫᱩᱠ ᱵᱩᱡᱷᱟᱹᱣᱮᱱᱟ᱾ ᱱᱚᱝᱠᱟᱱᱟᱜ ᱠᱟᱹᱢᱤ ᱫᱚ ᱵᱟᱭ ᱴᱷᱤᱠᱚᱜ ᱠᱟᱱ ᱛᱟᱵᱚᱱᱟ᱾ ᱠᱚᱲᱟ ᱦᱩᱭᱮᱱ, ᱠᱩᱲᱤ ᱦᱩᱭᱮᱱ, ᱡᱚᱛᱚ ᱦᱚᱲᱟᱜ ᱢᱚᱱᱮ ᱨᱮᱜᱮ ᱚᱱᱠᱟ ᱫᱚ ᱦᱟᱸᱜ ᱦᱤᱡᱩᱜ ᱠᱟᱱ ᱜᱮᱭᱟ ᱦᱟᱸᱜ᱾ ᱡᱩᱫᱤ ᱢᱤᱫᱴᱟᱝ ᱵᱟᱯᱞᱟ ᱴᱷᱤᱠ ᱟᱠᱟᱱᱟ, ᱛᱚᱵᱮ ᱫᱚᱵᱚᱱ ᱵᱷᱟᱹᱵᱤᱭᱮᱜᱼᱟ, ᱢᱤᱫᱴᱟᱝ ᱞᱚᱵᱷᱚᱨ ᱢᱮᱱᱟᱭ ᱛᱤᱧᱟ, ᱫᱩᱞᱟᱹᱲ ᱜᱟᱛᱮ ᱢᱮᱱᱟᱭᱟ, ᱱᱩᱭ ᱪᱮᱫ ᱮ ᱵᱷᱟᱹᱵᱤᱭᱟᱭ, ᱫᱷᱳᱠᱟᱧ ᱮᱢᱟᱭᱟ᱾ ᱩᱱᱟᱹᱜ ᱡᱩᱫᱤ ᱩᱭᱦᱟᱹᱨ ᱦᱤᱡᱩᱜ ᱠᱟᱱᱟ, ᱴᱷᱤᱠ ᱜᱮᱭᱟ, ᱫᱩᱞᱟᱹᱲ ᱜᱟᱛᱮ ᱥᱟᱞᱟᱜ ᱜᱮ ᱵᱟᱯᱞᱟᱜ ᱯᱮ᱾ ᱟᱨ ᱡᱩᱫᱤ ᱯᱮ ᱯᱷᱟᱭᱱᱟᱞᱮᱜᱼᱟ, ᱵᱟᱝᱟ, ᱱᱩᱭ ᱫᱚᱧ ᱵᱟᱹᱜᱤᱭᱮᱭᱟ, ᱤᱧ ᱫᱚ ᱤᱧ ᱡᱟᱶᱟᱭ ᱴᱷᱮᱱ ᱜᱤᱧ ᱪᱟᱞᱟᱜᱼᱟ, ᱩᱱᱤ ᱥᱟᱞᱟᱜ ᱜᱮ ᱥᱩᱠ ᱨᱤᱧ ᱛᱟᱦᱮᱱᱟ᱾ ᱠᱚᱲᱟ ᱡᱩᱫᱤ ᱵᱷᱟᱹᱵᱤᱜᱼᱟ, ᱤᱧ ᱫᱚ ᱵᱟᱝᱟ, ᱮᱴᱟᱜ ᱠᱩᱲᱤᱧ ᱵᱟᱯᱞᱟᱜᱼᱟ, ᱡᱩᱫᱤ ᱯᱮ ᱵᱟᱯᱞᱟ ᱦᱩᱭ ᱟᱠᱟᱱᱟ ᱟᱨ ᱢᱤᱫ ᱦᱚᱲᱟᱜ ᱛᱤ ᱯᱮ ᱥᱟᱵ ᱦᱩᱭ ᱠᱟᱜᱼᱟ, ᱛᱚᱵᱮ ᱫᱚ ᱩᱱᱤᱭᱟᱜ ᱛᱤ ᱟᱞᱚ ᱯᱮ ᱟᱲᱟᱜᱟ, ᱩᱱᱤ ᱥᱟᱞᱟᱜ ᱜᱮ ᱛᱟᱦᱮᱱ ᱯᱮ᱾ ᱟᱨ ᱡᱩᱫᱤ ᱱᱚᱝᱠᱟ ᱡᱩᱫᱤ ᱠᱤᱪᱷᱩ ᱠᱨᱟᱭᱤᱢ ᱯᱮ ᱠᱚᱨᱟᱣᱮᱫᱼᱟ, ᱠᱨᱟᱭᱤᱢ ᱯᱮ ᱠᱚᱨᱟᱣᱮᱫ ᱠᱷᱟᱱ ᱟᱯᱮᱭᱟᱜ ᱯᱷᱤᱭᱩᱪᱟᱨ ᱫᱚ ᱯᱩᱨᱟᱹ ᱧᱩᱛᱟᱹᱛ ᱜᱮᱭᱟ, ᱜᱮᱨᱮᱱᱴᱤ ᱧᱩᱛᱟᱹᱛ ᱜᱮᱭᱟ᱾ ᱱᱤᱛᱟᱜ ᱴᱮᱠᱱᱳᱞᱚᱡᱤ ᱡᱟᱢᱟᱱᱟ ᱨᱮᱫᱚ ᱚᱠᱚᱭ ᱦᱚᱸ ᱚᱱᱠᱟ ᱵᱟᱠᱚ ᱯᱩᱪᱩᱡ ᱫᱟᱲᱮᱭᱟᱜ ᱠᱟᱱᱟ᱾ 99% ᱥᱟᱵᱚᱜ ᱠᱟᱱ ᱜᱮᱭᱟ ᱠᱚ᱾ ᱟᱨ ᱟᱯᱮᱭᱟᱜ ᱴᱷᱤᱠᱟᱹᱱᱟ ᱫᱚ ᱦᱩᱭᱩᱜ ᱠᱟᱱᱟ ᱡᱮᱞ ᱨᱮ᱾ ᱢᱟ ᱛᱟᱦᱮᱸ ᱠᱚᱜ ᱢᱮ ᱛᱤᱱᱟᱹᱜ ᱠᱩᱥᱤᱢ ᱵᱩᱡᱷᱟᱹᱣᱟ᱾ ᱛᱚ ᱱᱚᱜᱼᱚ ᱱᱚᱝᱠᱟ ᱜᱮ ᱠᱟᱛᱷᱟ ᱠᱚ, ᱟᱹᱰᱤ ᱫᱩᱠ ᱵᱩᱡᱷᱟᱹᱣᱮᱱᱟ ᱱᱚᱣᱟ ᱠᱷᱚᱵᱚᱨ ᱠᱚ ᱟᱸᱡᱚᱢ ᱠᱟᱛᱮ᱾ ᱱᱚᱣᱟ ᱠᱟᱛᱷᱟ ᱠᱟᱹᱴᱤᱡ ᱤᱧ ᱥᱮᱭᱟᱨ ᱠᱮᱜᱼᱟ, ᱯᱟᱞᱮ ᱠᱤᱪᱷᱩ ᱵᱩᱡᱷᱟᱹᱣ ᱦᱚᱲ ᱫᱚ ᱦᱟᱸᱜ ᱠᱚ ᱵᱩᱡᱷᱟᱹᱣ ᱧᱟᱢᱟ, ᱚᱠᱚᱭ ᱠᱚ ᱵᱟᱝ ᱵᱩᱡᱷᱟᱹᱣ ᱦᱚᱲ ᱫᱚ ᱵᱟᱠᱚ ᱵᱩᱡᱷᱟᱹᱣᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾